ᱥᱟᱨᱜᱟ ᱡᱷᱟᱱᱰᱟᱭ ᱦᱤᱯᱤᱲᱤ ᱦᱤᱯᱤᱲᱤ ᱛᱩᱞᱟᱵᱚᱱ ᱫᱚᱦᱚᱭᱟᱵᱚᱱ ᱵᱚᱭᱦᱟ᱾ ᱛᱤᱨᱚᱝᱜᱟ ᱡᱷᱟᱱᱰᱟᱭ ᱦᱤᱯᱤᱲᱤ ᱦᱤᱯᱤᱲᱤ ᱛᱩᱞᱟᱵᱚᱱ ᱫᱚᱦᱚᱭᱟᱵᱚᱱ ᱵᱚᱭᱦᱟ᱾ ᱥᱟᱱᱛᱟᱞ ᱥᱚᱢᱟᱡᱽ ᱥᱟᱜᱟᱲ ᱫᱚᱵᱚᱱ ᱞᱟᱜᱟ᱾ ᱱᱚᱣᱟ ᱞᱟᱦᱟᱨᱮ ᱱᱩᱭ ᱠᱩᱲᱤ ᱜᱤᱫᱽᱨᱟᱹᱣᱟᱜ ᱢᱤᱫᱴᱟᱝ ᱵᱷᱤᱰᱤᱭᱳ ᱦᱚᱸ ᱵᱟᱝ ᱵᱷᱟᱭᱨᱟᱞ ᱟᱠᱟᱱᱟ, ᱡᱟᱵᱠᱤ ᱟᱵᱚᱣᱟᱜ ᱥᱟᱱᱛᱟᱞ ᱥᱚᱢᱟᱡᱽ ᱨᱮᱱᱟᱜ ᱞᱮᱝᱜᱩᱭᱮᱡᱽ ᱵᱷᱟᱥᱟ ᱛᱮ ᱱᱟᱦᱟᱜ ᱱᱚᱣᱟ ᱥᱮᱨᱮᱧ ᱮ ᱵᱮᱱᱟᱣ ᱠᱮᱫᱟ᱾ ᱚᱱᱟ ᱛᱟᱭᱚᱢ ᱠᱷᱟᱡ ᱜᱮ ᱤᱱᱥᱴᱟᱜᱨᱟᱢ ᱨᱮ ᱵᱷᱤᱰᱤᱭᱳ ᱱᱟᱦᱟᱜ ᱵᱷᱟᱭᱨᱟᱞᱚᱜ ᱠᱟᱱ ᱛᱟᱦᱮᱸ᱾ ᱟᱹᱰᱤ ᱛᱮ ᱦᱟᱦᱟᱲᱟ ᱠᱟᱛᱷᱟ ᱠᱟᱱᱟ, ᱟᱹᱰᱤ ᱛᱮ ᱜᱩᱱᱟᱹᱱᱚᱜ ᱞᱮᱠᱟᱱ ᱠᱟᱛᱷᱟ ᱠᱟᱱᱟ ᱡᱮ ᱵᱚᱞᱮ ᱢᱤᱫᱴᱟᱝ ᱪᱷᱟᱹᱛᱤᱠ ᱠᱩᱲᱤ ᱜᱤᱫᱽᱨᱟᱹ ᱦᱩᱭ ᱠᱟᱛᱮ ᱛᱮᱦᱮᱧ ᱱᱟᱦᱟᱜ ᱟᱵᱚᱣᱟᱜ ᱥᱟᱱᱛᱟᱞ ᱥᱚᱢᱟᱡᱽ ᱨᱮᱱᱟᱜ ᱵᱷᱟᱥᱟ ᱛᱮ ᱥᱮᱨᱮᱧ ᱠᱟᱛᱮ ᱱᱟᱦᱟᱜ ᱟᱡ ᱯᱮᱦᱪᱟᱱᱮ ᱵᱟᱲᱦᱟᱣᱮᱫ ᱠᱟᱱᱟ, ᱫᱤᱥᱚᱢ ᱦᱚᱲ ᱴᱷᱮᱱ ᱯᱚᱨᱤᱪᱚᱭᱮ ᱵᱟᱹᱲᱛᱤᱭᱮᱫ ᱠᱟᱱᱟ, ᱵᱷᱤᱰᱤᱭᱳ ᱵᱷᱟᱭᱨᱟᱞᱚᱜ ᱠᱟᱱ ᱛᱟᱭᱟ, ᱥᱟᱨᱟ ᱫᱤᱥᱚᱢ ᱜᱚᱴᱟ ᱫᱩᱱᱤᱭᱟᱹ ᱨᱮᱱ ᱦᱚᱲ ᱛᱮᱦᱮᱧ ᱠᱚ ᱵᱟᱲᱟᱭ ᱠᱮᱫᱮᱭᱟ᱾ ᱛᱮᱦᱮᱧ ᱥᱟᱹᱨᱤᱜᱮ ᱱᱚᱣᱟ ᱵᱷᱤᱰᱤᱭᱳ ᱜᱩᱨᱞᱟᱹ ᱜᱩᱨᱞᱤ ᱵᱟᱲᱟᱭ ᱠᱟᱱ ᱠᱷᱟᱹᱛᱤᱨ ᱛᱮ ᱛᱮᱦᱮᱧ ᱦᱩᱫᱤᱥ ᱮᱱᱟᱹᱧ ᱟᱨᱤᱧ ᱜᱩᱱᱟᱹᱱ ᱮᱱᱟ, ᱱᱚᱣᱟ ᱵᱷᱤᱰᱤᱭᱳ ᱫᱚ ᱟᱯᱮ ᱠᱚ ᱛᱟᱞᱟᱨᱮ ᱩᱫᱩᱜ ᱥᱚᱫᱚᱨ ᱫᱚ ᱟᱹᱰᱤ ᱛᱮ ᱡᱟᱹᱨᱩᱲᱤ ᱠᱟᱱᱟ ᱵᱚᱭᱦᱟ ᱠᱚ, ᱟᱨ ᱵᱟᱲᱟᱭ ᱠᱟᱜ ᱡᱟᱹᱨᱩᱲᱤ ᱠᱟᱱ ᱛᱟᱵᱚᱱᱟ᱾ ᱢᱮᱱᱠᱷᱟᱱ ᱱᱩᱭᱟᱜ ᱜᱮ ᱛᱮᱦᱮᱧ ᱜᱟᱞᱢᱟᱨᱟᱣ ᱟᱵᱚᱱ, ᱠᱟᱛᱷᱟᱜ ᱟᱵᱚᱱ ᱟᱨ ᱟᱞᱳᱪᱚᱱᱟᱭᱟᱵᱚᱱ, ᱥᱮᱧ ᱞᱟᱹᱭ ᱟᱯᱮ ᱛᱟᱵᱚᱱᱟ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱛᱚ ᱚᱱᱟᱛᱮᱧ ᱢᱮᱱᱟ, ᱱᱮᱦᱚᱨ ᱨᱤᱠᱩᱭᱮᱥᱴ ᱢᱮᱱᱟᱜᱼᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱛ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ, ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱥᱟᱹᱨᱤᱜᱮ ᱜᱟᱛᱮ ᱠᱚ, ᱚᱱᱟ ᱧᱮᱞ ᱠᱟᱛᱮ ᱤᱧ ᱦᱚᱸ ᱢᱤᱫ ᱜᱷᱟᱹᱲᱤ ᱟᱹᱰᱤ ᱠᱟᱡᱟᱠ ᱤᱧ ᱦᱩᱫᱤᱥ ᱮᱱᱟ ᱟᱨᱤᱧ ᱜᱩᱱᱟᱹᱱ ᱮᱱᱟ ᱡᱮ ᱵᱚᱞᱮ ᱢᱤᱫᱴᱟᱝ ᱪᱷᱟᱹᱛᱤᱠ ᱡᱟᱹᱛ ᱠᱩᱲᱤ ᱦᱩᱭ ᱠᱟᱛᱮ ᱛᱮᱦᱮᱧ ᱟᱵᱚ ᱥᱟᱱᱛᱟᱞ ᱥᱚᱢᱟᱡᱽ ᱨᱮᱱᱟᱜ ᱵᱷᱟᱥᱟ ᱡᱟᱦᱟᱸ ᱠᱟᱱ ᱛᱟᱵᱚᱱᱟ, ᱚᱱᱟ ᱵᱷᱟᱥᱟ ᱛᱮ ᱥᱮᱨᱮᱧ ᱠᱟᱛᱮ ᱟᱵᱚᱣᱟᱜ ᱵᱷᱟᱨᱚᱛ ᱵᱚᱨᱥᱚ ᱨᱮᱱᱟᱜ ᱛᱤᱨᱟᱝᱜᱟ ᱧᱩᱛᱩᱢ ᱛᱮ, ᱟᱵᱚᱣᱟᱜ ᱵᱷᱟᱥᱟ ᱛᱮ, ᱟᱵᱚᱣᱟᱜ ᱞᱮᱝᱜᱩᱭᱮᱡᱽ ᱨᱮᱱᱟᱜ ᱵᱷᱟᱥᱟ ᱛᱮ ᱱᱟᱦᱟᱜ ᱥᱮᱨᱮᱧ ᱠᱟᱛᱮ ᱛᱮᱦᱮᱧ ᱟᱡ ᱧᱩᱛᱩᱢᱮ ᱟᱨᱡᱟᱣᱮᱫ ᱠᱟᱱᱟ ᱟᱨ ᱟᱭᱟᱜ ᱧᱩᱛᱩᱢ ᱱᱟᱦᱟᱜ ᱮ ᱨᱚᱥᱮᱱᱮᱫ ᱠᱟᱱᱟ, ᱟᱭᱟᱜ ᱧᱩᱛᱩᱢᱮ ᱯᱟᱥᱱᱟᱣᱮᱫ ᱠᱟᱱᱟ, ᱫᱤᱥᱚᱢ ᱦᱚᱲ ᱠᱚ ᱴᱷᱤᱠᱟᱹᱱ ᱤᱫᱤ ᱠᱟᱱᱟ᱾ ᱟᱵᱚᱣᱟᱜ ᱞᱮᱝᱜᱩᱭᱮᱡᱽ ᱛᱮ ᱛᱤᱨᱟᱝᱜᱟ ᱧᱩᱛᱩᱢ ᱛᱮ ᱥᱮᱨᱮᱧ ᱠᱮᱫᱟ ᱟᱨ ᱚᱱᱟ ᱥᱮᱨᱮᱧ ᱠᱟᱛᱮ ᱟᱭᱟᱜ ᱡᱟᱦᱟᱸ ᱵᱷᱤᱰᱤᱭᱳ ᱵᱷᱟᱭᱨᱟᱞ ᱮᱱ ᱛᱟᱭᱟ, ᱫᱤᱥᱚᱢ ᱦᱚᱲ ᱠᱚ ᱵᱟᱲᱟᱭ ᱠᱮᱫᱮᱭᱟ, ᱱᱚᱣᱟ ᱫᱚ ᱟᱹᱰᱤ ᱥᱟᱨᱦᱟᱣ ᱨᱮᱱᱟᱜ ᱠᱟᱛᱷᱟ ᱠᱟᱱ ᱜᱮᱭᱟ᱾ ᱟᱨ ᱤᱧ ᱦᱩᱫᱤᱥ ᱛᱮ ᱢᱤᱫᱴᱟᱝ ᱠᱟᱛᱷᱟ ᱵᱟᱹᱧ ᱧᱟᱢ ᱫᱟᱲᱮᱭᱟᱜ ᱠᱟᱱᱟ ᱜᱟᱛᱮ ᱠᱚ, ᱡᱮ ᱵᱚᱞᱮ ᱱᱩᱭ ᱥᱟᱱᱛᱟᱞ ᱠᱩᱲᱤ ᱠᱟᱱᱟᱭ ᱥᱮ ᱪᱷᱟᱹᱛᱤᱠ ᱠᱩᱲᱤ ᱠᱟᱱᱟᱭ, ᱱᱚᱣᱟ ᱥᱚᱴᱷᱤᱠ ᱵᱟᱝ ᱵᱩᱡᱷᱟᱹᱜ ᱠᱟᱱᱟ᱾ ᱛᱚᱵᱮ ᱩᱱᱤ ᱡᱟᱦᱟᱸ ᱞᱮᱠᱟ ᱥᱯᱚᱥᱴᱚ ᱵᱷᱟᱵᱮ ᱠᱞᱤᱭᱟᱨᱞᱤ ᱟᱵᱚ ᱥᱮᱨᱮᱧ ᱠᱟᱛᱮ ᱟᱸᱡᱚᱢᱟᱜ ᱵᱚᱱᱟ ᱟᱨ ᱵᱚᱱ ᱟᱸᱡᱚᱢ ᱠᱮᱫ ᱛᱟᱭᱟ, ᱟᱹᱰᱤ ᱛᱮ ᱦᱟᱦᱟᱲᱟ ᱜᱮ ᱵᱩᱡᱷᱟᱹᱣ ᱜᱚᱫ ᱮᱱᱟ ᱩᱱᱤᱭᱟᱜ ᱥᱮᱨᱮᱧ ᱟᱸᱡᱚᱢ ᱠᱟᱛᱮ, ᱟᱨ ᱟᱹᱰᱤ ᱛᱮ ᱨᱟᱹᱥᱠᱟᱹ ᱦᱚᱸ ᱵᱩᱡᱷᱟᱹᱣ ᱮᱱ ᱜᱮᱭᱟ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱟᱹᱰᱤ ᱛᱮ ᱥᱟᱨᱦᱟᱣ ᱟᱱᱟᱜ ᱠᱟᱛᱷᱟ ᱠᱟᱱᱟ ᱡᱮ ᱟᱵᱚᱣᱟᱜ ᱵᱷᱟᱥᱟ ᱛᱮ ᱛᱤᱨᱟᱝᱜᱟ ᱧᱩᱛᱩᱢ ᱛᱮᱭ ᱥᱮᱨᱮᱧ ᱠᱮᱫᱟ ᱟᱨ ᱚᱱᱟ ᱛᱤᱨᱟᱝᱜᱟ ᱧᱩᱛᱩᱢ ᱛᱮ ᱥᱮᱨᱮᱧ ᱠᱟᱛᱮ ᱛᱮᱦᱮᱧ ᱟᱭᱟᱜ ᱯᱮᱦᱪᱟᱱᱮ ᱵᱟᱲᱦᱟᱣ ᱠᱮᱫᱟ, ᱥᱮ ᱫᱤᱥᱚᱢ ᱦᱚᱲ ᱴᱷᱮᱱ ᱧᱮᱞ ᱦᱚᱲ ᱠᱚ ᱧᱮᱞ ᱴᱷᱤᱠ ᱠᱮᱫᱮᱭᱟ, ᱟᱭᱟᱜ ᱯᱮᱦᱪᱟᱱᱮ ᱵᱟᱲᱦᱟᱣ ᱠᱮᱫᱟ, ᱦᱮᱸ ᱥᱮ ᱵᱟᱝ? ᱛᱚ ᱱᱚᱣᱟ ᱜᱮ ᱱᱚᱣᱟ ᱛᱤᱨᱟᱝᱜᱟ ᱧᱩᱛᱩᱢ ᱛᱮ ᱡᱟᱦᱟᱸ ᱟᱵᱚᱣᱟᱜ ᱵᱷᱟᱥᱟ ᱛᱮ ᱱᱤᱭᱟᱹ ᱞᱟᱦᱟᱨᱮ ᱥᱮᱨᱮᱧ ᱵᱟᱲᱟ ᱞᱮᱫᱟᱭ ᱟᱭᱟᱜ ᱤᱱᱥᱴᱟᱜᱨᱟᱢ ᱨᱤᱞᱥ ᱨᱮ, ᱱᱟᱦᱟᱜ ᱚᱱᱟᱜᱮ ᱢᱤᱫ ᱵᱟᱨ ᱠᱟᱛᱷᱟ ᱤᱱᱴᱟᱨᱵᱷᱤᱭᱩ ᱠᱟᱫᱮᱭᱟ ᱠᱚ ᱥᱮ ᱥᱟᱶᱛᱮ ᱚᱱᱟ ᱥᱮᱨᱮᱧ ᱡᱟᱦᱟᱸ ᱠᱟᱱᱟ ᱚᱱᱟ ᱦᱚᱸ ᱥᱮᱨᱮᱧ ᱦᱚᱸᱭ ᱥᱮᱨᱮᱧ ᱟᱠᱟᱫᱼᱟ ᱢᱤᱫᱴᱟᱝ ᱪᱷᱟᱹᱛᱤᱠᱟᱜ ᱪᱮᱱᱮᱞ ᱨᱮᱜᱮ᱾ ᱱᱟᱦᱟᱜ ᱚᱱᱟᱜᱮ ᱦᱩᱰᱤᱧ ᱫᱷᱟᱨᱟ ᱛᱮᱵᱚᱱ ᱧᱮᱞ ᱢᱟᱲᱟᱝᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ पूरा वीडियो वायरल हो रहा है, देखते हैं। हाँ भैया, आपके कृपा से मेरा वीडियो वायरल हो रहा है। तो गाना आपको कहाँ से सीखे थे वो गाना? बस जब स्कूल में पढ़ते थे ना, उसी समय सीखे थे। चलिए, हमारे दर्शक को गाना सुना सकते हैं? बिल्कुल, बिल्कुल। चलिए, सुनाइए तो एक बार। ᱛᱤᱨᱟᱝᱜᱟ ᱡᱷᱟᱱᱰᱟ ᱦᱤᱯᱤᱲ ᱦᱤᱯᱤᱲ ᱛᱩᱞᱟᱵᱚᱱ ᱫᱚᱦᱚᱭᱟᱵᱚᱱ ᱵᱚᱭᱦᱟ᱾ ᱛᱤᱨᱟᱝᱜᱟ ᱡᱷᱟᱱᱰᱟ ᱦᱤᱯᱤᱲ ᱦᱤᱯᱤᱲ ᱛᱩᱞᱟᱵᱚᱱ ᱫᱚᱦᱚᱭᱟᱵᱚᱱ ᱵᱚᱭᱦᱟ᱾ ᱥᱟᱱᱛᱷᱟᱞ ᱥᱚᱢᱟᱡᱽ ᱥᱟᱜᱟᱲ ᱫᱚᱵᱚᱱ ᱞᱟᱜᱟ ᱞᱟᱦᱟᱭᱟ᱾ चलिए, गाना कैसा लगा आप लोग को? तो लाइक, कमेंट, शेयर कौन कौन कीजिएगा? सभी लोग लाइक, कमेंट, शेयर जरूर कीजिएगा। गाना सुपर हिट है, ठीक है? ᱜᱟᱛᱮ ᱠᱚ, ᱯᱷᱟᱭᱱᱟᱞᱤ ᱚᱱᱟ ᱡᱟᱦᱟᱸ ᱤᱱᱴᱟᱨᱵᱷᱤᱭᱩ ᱠᱟᱱᱟ ᱥᱮ ᱠᱩᱠᱞᱤ ᱠᱟᱱᱟ ᱥᱮ ᱩᱱᱤ ᱡᱟᱦᱟᱸᱭ ᱥᱮᱨᱮᱧ ᱠᱟᱛᱮ ᱫᱮᱠᱷᱟᱣᱟᱫ ᱠᱚᱣᱟ, ᱥᱟᱹᱨᱤᱜᱮ ᱚᱱᱟ ᱧᱮᱞ ᱠᱟᱛᱮ ᱟᱨ ᱟᱸᱡᱚᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱟᱹᱰᱤ ᱛᱮᱫ ᱥᱟᱨᱦᱟᱣ ᱵᱚᱱ ᱪᱟᱞᱟᱭ ᱠᱟᱱᱟ, ᱩᱱᱤ ᱪᱟᱦᱮ ᱫᱤᱠᱩ ᱠᱟᱱ ᱪᱟᱦᱮ ᱪᱷᱟᱹᱛᱤᱠ ᱠᱟᱱ, ᱡᱮᱦᱮᱛᱩ ᱟᱵᱚᱣᱟᱜ ᱵᱷᱟᱥᱟ ᱛᱮ ᱟᱵᱚᱣᱟᱜ ᱞᱮᱝᱜᱩᱭᱮᱡᱽ ᱛᱮ ᱩᱱᱤ ᱥᱮᱨᱮᱧ ᱠᱮᱫᱟ ᱟᱨ ᱫᱤᱥᱚᱢ ᱨᱮ ᱧᱩᱛᱩᱢᱮ ᱟᱨᱡᱟᱣ ᱠᱮᱫᱟ᱾ ᱟᱨ ᱡᱟᱦᱟᱸ ᱥᱟᱶᱛᱮ ᱨᱮᱱ ᱦᱚᱲ ᱠᱚ ᱛᱟᱦᱮᱸ ᱠᱟᱱᱟ, ᱩᱱᱠᱩ ᱦᱚᱸ ᱟᱹᱰᱤ ᱟᱭᱢᱟ ᱜᱟᱱ ᱥᱟᱨᱦᱟᱣ ᱥᱮ ᱵᱟᱫᱷᱟᱭ ᱠᱚ ᱮᱢᱟᱣᱟᱫᱮᱭᱟ ᱱᱚᱣᱟ ᱥᱮᱨᱮᱧ ᱞᱟᱹᱜᱤᱫ᱾ ᱛᱮᱦᱮᱧ ᱫᱤᱥᱚᱢ ᱨᱮ ᱧᱮᱞ ᱛᱟᱵᱚᱱ ᱯᱮ, ᱡᱮ ᱵᱚᱞᱮ ᱡᱚᱛᱚ ᱡᱟᱹᱛᱤ ᱨᱮᱱ ᱦᱚᱲ ᱜᱮ ᱱᱟᱦᱟᱜ ᱟᱠᱚᱣᱟᱜ ᱵᱷᱟᱥᱟ ᱛᱮ ᱛᱤᱨᱟᱝᱜᱟ ᱨᱮᱱᱟᱜ ᱟᱹᱰᱤ ᱟᱭᱢᱟ ᱜᱟᱱ ᱱᱚᱝᱠᱟ ᱥᱮᱨᱮᱧ ᱠᱚ ᱛᱩᱫ ᱵᱟᱲᱟ ᱟᱠᱟᱫᱼᱟ, ᱥᱮ ᱛᱤᱨᱟᱝᱜᱟ ᱧᱩᱛᱩᱢ ᱛᱮ ᱟᱹᱰᱤ ᱟᱭᱢᱟ ᱜᱟᱱ ᱥᱟᱨᱦᱟᱣᱟᱱᱟᱜ ᱠᱟᱛᱷᱟ, ᱥᱟᱭᱨᱤ ᱥᱮ ᱱᱚᱝᱠᱟᱱᱟᱜ ᱪᱷᱚᱱᱫᱚ ᱠᱚ ᱥᱮ ᱱᱚᱝᱠᱟᱱᱟᱜ ᱠᱟᱹᱦᱱᱤ ᱠᱩᱫᱩᱢ ᱥᱮ ᱥᱮᱨᱮᱧ ᱦᱚᱛᱮᱛᱮ ᱛᱤᱨᱟᱝᱜᱟ ᱠᱚ ᱱᱟᱢ ᱠᱟᱣᱫᱟ᱾ ᱟᱨ ᱟᱵᱚ ᱥᱚᱢᱟᱡᱽ ᱨᱮᱦᱚᱸ ᱟᱹᱰᱤ ᱠᱚᱢ ᱜᱮ ᱱᱚᱝᱠᱟᱱᱟᱜ ᱫᱚ ᱧᱮᱞᱚᱜ ᱠᱟᱱᱟ, ᱢᱮᱱᱠᱷᱟᱱ ᱱᱩᱭ ᱠᱩᱲᱤ ᱜᱤᱫᱽᱨᱟᱹ ᱡᱟᱦᱟᱸ ᱛᱤᱨᱟᱝᱜᱟ ᱧᱩᱛᱩᱢ ᱛᱮ ᱟᱵᱚᱣᱟᱜ ᱡᱟᱦᱟᱸ ᱥᱟᱱᱛᱟᱞ ᱥᱚᱢᱟᱡᱽ ᱨᱮᱱᱟᱜ ᱡᱟᱦᱟᱸ ᱵᱷᱟᱥᱟ ᱠᱟᱱᱟ, ᱟᱵᱚᱣᱟᱜ ᱵᱷᱟᱥᱟ ᱛᱮ ᱟᱵᱚᱣᱟᱜ ᱞᱮᱝᱜᱩᱭᱮᱡᱽ ᱛᱮ ᱡᱟᱵ ᱥᱮᱨᱮᱧ ᱠᱟᱛᱮ ᱫᱮᱠᱷᱟᱣ ᱠᱮᱫᱟ ᱛᱤᱨᱟᱝᱜᱟ ᱧᱩᱛᱩᱢ ᱛᱮ᱾ अपने चैनल पे एक सॉन्ग सुनाए थे, संथाली गीत, जो कि तिरंगा झंडा पे है, तो वो गीत आप लोगों को सुना देते हैं, ठीक है? सुनाइए। ᱛᱤᱨᱟᱝᱜᱟ ᱡᱷᱟᱱᱰᱟ ᱦᱤᱯᱤᱲ ᱦᱤᱯᱤᱲ ᱛᱩᱞᱟᱵᱚᱱ ᱫᱚᱦᱚᱭᱟᱵᱚᱱ ᱵᱚᱭᱦᱟ᱾ ᱛᱤᱨᱟᱝᱜᱟ ᱡᱷᱟᱱᱰᱟ ᱦᱤᱯᱤᱲ ᱦᱤᱯᱤᱲ ᱛᱩᱞᱟᱵᱚᱱ ᱫᱚᱦᱚᱭᱟᱵᱚᱱ ᱵᱚᱭᱦᱟ᱾ ᱥᱟᱱᱛᱷᱟᱞ ᱥᱚᱢᱟᱡᱽ ᱥᱟᱜᱟᱲ ᱫᱚᱵᱚᱱ ᱞᱟᱜᱟ ᱞᱟᱦᱟᱭᱟ᱾ ᱥᱟᱱᱛᱷᱟᱞ ᱥᱚᱢᱟᱡᱽ ᱥᱟᱜᱟᱲ ᱫᱚᱵᱚᱱ ᱞᱟᱜᱟ ᱞᱟᱦᱟᱭᱟ᱾ तो कैसा लगा मेरा सॉन्ग, आप लोग जरूर सुनिएगा। दीदी का सॉन्ग। तो आप एक गाना सुनाइए तो, जो गाना में आप वायरल हुए थे, आपका गाना बहुत ज्यादा चल रहा है इंस्टाग्राम और फेसबुक पे। वो गाना गाए थे। हाँ। ᱛᱤᱨᱚᱝᱜᱟ ᱡᱷᱟᱱᱰᱟ ᱦᱤᱯᱤᱲ ᱦᱤᱯᱤᱲ ᱛᱩᱞᱟᱵᱩᱱ ᱫᱚᱦᱚᱭᱟᱵᱩᱱ ᱵᱚᱭᱦᱟ᱾ ᱛᱤᱨᱚᱝᱜᱟ ᱡᱷᱟᱱᱰᱟ ᱦᱤᱯᱤᱲ ᱦᱤᱯᱤᱲ ᱛᱩᱞᱟᱵᱩᱱ ᱫᱚᱦᱚᱭᱟᱵᱩᱱ ᱵᱚᱭᱦᱟ᱾ ᱥᱟᱱᱛᱷᱟᱞ ᱥᱚᱢᱟᱡᱽ ᱥᱟᱜᱟᱲ ᱫᱚᱵᱩᱱ ᱞᱟᱜᱟ ᱞᱟᱦᱟᱭᱟ᱾ यही गाए थे। क्या भाई, एकदम छोड़ देते हो कम से कम। ᱚᱱᱟ ᱥᱮᱨᱮᱧ ᱠᱟᱛᱮ ᱟᱹᱰᱤ ᱜᱟᱱ ᱧᱩᱛᱩᱢᱮ ᱟᱨᱡᱟᱣ ᱠᱟᱣᱱᱟ ᱥᱮ ᱠᱚ ᱫᱤᱥᱚᱢ ᱨᱮᱱ ᱦᱚᱲ ᱠᱚ ᱧᱮᱞ ᱴᱷᱤᱠ ᱠᱮᱫᱮᱭᱟ ᱟᱨ ᱠᱚ ᱪᱤᱱᱦᱟᱹᱣ ᱠᱮᱫᱮᱭᱟ, ᱵᱟᱲᱟᱭ ᱠᱮᱫᱮᱭᱟ ᱠᱚ᱾ ᱤᱱᱥᱴᱟᱜᱨᱟᱢ ᱨᱮ ᱱᱟᱦᱟᱜ ᱟᱹᱰᱤ ᱠᱟᱡᱟᱠ ᱮ ᱯᱷᱮᱢᱟᱥ ᱠᱟᱱᱟ ᱟᱨ ᱟᱹᱰᱤ ᱠᱟᱡᱟᱠ ᱩᱱᱤ ᱠᱚ ᱥᱟᱨᱦᱟᱣ ᱮᱫᱮ ᱠᱟᱱᱟ ᱟᱨ ᱟᱹᱰᱤ ᱛᱮ ᱩᱱᱤᱭᱟᱜ ᱵᱷᱤᱰᱤᱭᱳ ᱜᱩᱨᱞᱟᱹ ᱜᱩᱨᱞᱤ ᱵᱟᱲᱟᱭ ᱠᱟᱱᱟ ᱥᱳᱥᱟᱞ ᱢᱤᱰᱤᱭᱟ ᱛᱟᱞᱟᱨᱮ᱾ ᱟᱹᱰᱤ ᱛᱮ ᱥᱟᱨᱦᱟᱣ ᱟᱱᱟᱜ ᱠᱟᱛᱷᱟ ᱠᱟᱱ ᱜᱮᱭᱟ ᱱᱚᱣᱟ ᱫᱚ᱾ ᱛᱮᱦᱮᱧ ᱡᱟᱦᱟᱸ ᱞᱮᱠᱟ ᱩᱱᱤᱭᱟᱜ ᱠᱟᱛᱷᱟ ᱵᱟᱛᱨᱟ ᱥᱮ ᱥᱮᱨᱮᱧ ᱟᱸᱡᱚᱢ ᱠᱟᱛᱮ ᱵᱩᱡᱷᱟᱹᱜ ᱠᱟᱱᱟ ᱥᱯᱚᱥᱴᱚ ᱠᱞᱤᱭᱟᱨᱞᱤ ᱥᱟᱱᱛᱟᱞ ᱠᱩᱲᱤ ᱞᱮᱠᱟᱜᱮ, ᱢᱮᱱᱠᱷᱟᱱ ᱥᱟᱱᱛᱟᱞ ᱠᱩᱲᱤ ᱫᱚ ᱯᱟᱥᱮᱡ ᱮ ᱵᱟᱝ ᱠᱟᱱᱟ᱾ ᱱᱚᱣᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱱᱚᱣᱟ ᱫᱚ ᱥᱚᱴᱷᱤᱠ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱚ ᱟᱯᱮ ᱜᱮ ᱱᱟᱦᱟᱜ ᱠᱚᱢᱮᱱᱴ ᱨᱮᱯᱮ ᱞᱟᱹᱭ ᱛᱟᱵᱚᱱᱟ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱠᱟᱱᱟ, ᱚᱱᱟ ᱡᱟᱦᱟᱸ ᱠᱚ ᱤᱱᱴᱟᱨᱵᱷᱤᱭᱩ ᱞᱮᱫᱮᱭᱟ ᱟᱨ ᱮ ᱥᱮᱨᱮᱧ ᱞᱮᱜᱼᱟ, ᱛᱚ ᱚᱱᱟ ᱨᱮᱱᱟᱜ ᱜᱮ ᱡᱟᱦᱟᱸ ᱠᱚᱢᱮᱱᱴ ᱠᱟᱱᱟ, ᱠᱚᱢᱮᱱᱴ ᱜᱮ ᱢᱤᱫ ᱵᱟᱨ ᱠᱞᱤᱯ ᱵᱚᱱ ᱧᱮᱞᱟ, ᱚᱠᱚᱭ ᱠᱚ ᱠᱚᱢᱮᱱᱴ ᱠᱟᱜᱼᱟ, ᱪᱮᱫ ᱞᱮᱠᱟ ᱵᱷᱟᱵᱽ ᱛᱮᱠᱚ ᱠᱚᱢᱮᱱᱴ ᱠᱟᱜᱼᱟ, ᱫᱤᱥᱚᱢ ᱦᱚᱲ ᱚᱠᱟ ᱞᱮᱠᱟ ᱠᱚ ᱥᱟᱨᱦᱟᱣ ᱮᱫᱮ ᱠᱟᱱᱟ, ᱱᱚᱣᱟ ᱦᱚᱸ ᱦᱩᱰᱤᱧ ᱫᱷᱟᱨᱟ ᱛᱮᱵᱚᱱ ᱧᱮᱞ ᱠᱟᱜᱼᱟ, ᱟᱨ ᱵᱟᱝᱠᱷᱟᱡ ᱫᱚ ᱵᱟᱝ ᱯᱮ ᱯᱟᱹᱛᱭᱟᱹᱜᱼᱟ ᱱᱟᱦᱟᱜ᱾ ᱪᱚᱞᱚ ᱛᱟᱦᱚᱞᱮ ᱚᱱᱟ ᱠᱚᱢᱮᱱᱴ ᱵᱚᱱ ᱧᱮᱞ ᱠᱟᱜ ᱞᱮᱜᱮ, ᱴᱷᱤᱠ ᱜᱮᱭᱟ? ᱛᱚ ᱜᱟᱛᱮ ᱠᱚ, ᱟᱯᱮ ᱠᱚᱢᱮᱱᱴ ᱯᱮ ᱧᱮᱞ ᱫᱟᱲᱮᱭᱟᱜ ᱠᱟᱱᱟ, ᱛᱤᱱᱟᱹᱜ ᱢᱚᱡᱽ ᱢᱚᱡᱽ ᱠᱚᱢᱮᱱᱴ ᱧᱮᱞ ᱫᱟᱲᱮᱭᱟᱜ ᱠᱟᱱᱟ ᱯᱮ, ᱟᱹᱰᱤ ᱱᱟᱯᱟᱭ ᱫᱤᱫᱤ᱾ ᱛᱟᱨ ᱢᱚᱫᱽᱫᱷᱮ ᱨᱮ ᱨᱟᱡᱮᱱ ᱦᱟᱸᱥᱫᱟᱭ ᱠᱚᱢᱮᱱᱴ ᱠᱟᱜᱼᱟ, ᱟᱹᱰᱤ ᱜᱮ ᱵᱷᱟᱹᱞᱤ᱾ ᱛᱟᱨᱯᱚᱨᱮ ᱟᱭᱢᱟ ᱱᱚᱝᱠᱟᱱᱟᱜ ᱞᱟᱵᱷ ᱴᱟᱯ ᱠᱚ ᱠᱩᱞ ᱠᱟᱣᱫᱮᱭᱟ, ᱞᱟᱭᱤᱠ ᱴᱟᱭᱤᱠ ᱠᱚ ᱠᱩᱞ ᱠᱟᱣᱫᱮᱭᱟ, ᱧᱮᱞ ᱫᱟᱲᱮᱭᱟᱜ ᱠᱟᱱᱟ ᱯᱮ᱾ ᱟᱹᱰᱤ ᱟᱭᱢᱟ ᱜᱟᱱ ᱵᱷᱟᱹᱞᱤ ᱵᱷᱟᱹᱞᱤ ᱠᱚᱢᱮᱱᱴ ᱱᱚᱝᱠᱟᱱᱟᱜ ᱦᱮᱡ ᱵᱟᱲᱟᱣ ᱠᱟᱱᱟ᱾ ᱛᱚᱵᱮ ᱥᱟᱹᱨᱤᱜᱮ ᱟᱹᱰᱤ ᱛᱮᱫ ᱥᱟᱨᱦᱟᱣ ᱟᱱᱟᱜ ᱠᱟᱛᱷᱟ ᱠᱟᱱ ᱜᱮᱭᱟ ᱱᱚᱣᱟ ᱫᱚ᱾ ᱫᱤᱥᱚᱢ ᱦᱚᱲ ᱟᱹᱰᱤ ᱠᱟᱡᱟᱠ ᱠᱚ ᱱᱟᱢᱮ ᱠᱟᱱᱟ ᱟᱨ ᱟᱹᱰᱤ ᱠᱟᱡᱟᱠ ᱠᱚ ᱥᱟᱨᱦᱟᱣ ᱮᱫᱮ᱾ ᱡᱟᱦᱟᱸ ᱠᱚᱢᱮᱱᱴ ᱵᱚᱠᱥ ᱛᱟᱦᱮᱸ ᱠᱟᱱᱟ, ᱚᱱᱟ ᱧᱮᱞ ᱦᱚᱪᱚ ᱠᱮᱫ ᱯᱮᱭᱟ ᱟᱨ ᱯᱮ ᱵᱟᱲᱟᱭ ᱠᱮᱫᱟ ᱡᱮ ᱵᱚᱞᱮ ᱛᱤᱱᱟᱹᱜ ᱠᱟᱡᱟᱠ ᱩᱱᱤ ᱠᱩᱲᱤ ᱜᱤᱫᱽᱨᱟᱹ ᱠᱚ ᱥᱟᱨᱦᱟᱣ ᱮᱫᱮ ᱠᱟᱱᱟ ᱟᱨ ᱛᱤᱱᱟᱹᱜ ᱜᱟᱱ ᱫᱷᱚᱱᱱᱚᱵᱟᱫ ᱠᱚ ᱮᱢᱟ ᱵᱟᱲᱟ ᱠᱟᱫᱮᱭᱟ, ᱟᱯᱮ ᱯᱮ ᱧᱮᱞ ᱠᱮᱫ ᱜᱮᱭᱟ᱾ ᱟᱨ ᱥᱟᱹᱨᱤᱜᱮ ᱟᱹᱰᱤ ᱜᱩᱱᱟᱹᱱᱚᱜ ᱞᱮᱠᱟᱱ ᱠᱟᱛᱷᱟ ᱠᱟᱱᱟ ᱜᱟᱛᱮ ᱠᱚ, ᱡᱮ ᱵᱚᱞᱮ ᱱᱩᱭ ᱡᱟᱦᱟᱸᱭ ᱠᱩᱲᱤ ᱜᱤᱫᱽᱨᱟᱹ ᱠᱟᱱᱟᱭ, ᱱᱩᱭ ᱠᱩᱲᱤ ᱜᱤᱫᱽᱨᱟᱹ ᱫᱚ ᱱᱟᱦᱟᱜ ᱡᱚᱛᱚ ᱴᱩᱠᱩ ᱟᱢᱫᱟᱡᱽ ᱟᱠᱟᱫ ᱟᱹᱧ ᱥᱮᱧ ᱵᱟᱲᱟᱭ ᱟᱠᱟᱫᱼᱟ, ᱱᱩᱭ ᱫᱚ ᱱᱟᱦᱟᱜ ᱡᱷᱟᱲᱠᱷᱚᱸᱰ ᱯᱚᱱᱚᱛ ᱨᱮᱱ ᱠᱟᱱ ᱜᱮᱭᱟᱭ᱾ ᱛᱚᱵᱮ ᱱᱩᱭ ᱠᱩᱲᱤ ᱜᱤᱫᱽᱨᱟᱹᱣᱟᱜ ᱰᱤᱴᱮᱞᱥ ᱱᱤᱛ ᱦᱟᱹᱨᱤᱡ ᱛᱮᱦᱚᱸ ᱤᱧ ᱵᱟᱝ ᱤᱧ ᱧᱟᱢ ᱠᱟᱜ ᱜᱟᱛᱮ ᱠᱚ᱾ ᱡᱩᱫᱤ ᱮᱱᱠᱷᱟᱱ ᱱᱤᱭᱟᱹ ᱛᱟᱭᱚᱢ ᱫᱟᱨᱟᱢ ᱡᱩᱫᱤ ᱱᱩᱭᱟᱜ ᱰᱤᱴᱮᱞᱥ ᱤᱧ ᱧᱟᱢᱟ, ᱚᱵᱚᱥᱥᱳᱭ ᱱᱮᱠᱥᱴ ᱵᱷᱤᱰᱤᱭᱳ ᱨᱮ ᱤᱧ ᱚᱵᱚᱥᱥᱳᱭ ᱤᱧ ᱞᱟᱹᱭ ᱯᱮ ᱛᱟᱵᱚᱱᱟ᱾ ᱥᱚᱴᱷᱤᱠ ᱰᱤᱴᱮᱞᱥ ᱱᱩᱭᱟᱜ ᱵᱟᱝ ᱧᱟᱢ ᱟᱠᱟᱱᱟ, ᱵᱟᱹᱧ ᱧᱟᱢ ᱫᱟᱲᱮ ᱠᱟᱣᱫᱟ, ᱱᱤᱛ ᱦᱚᱸ ᱥᱮᱸᱫᱽᱨᱟ ᱨᱮᱜᱮ ᱢᱤᱱᱟᱹᱧᱟ᱾ ᱡᱟᱵ ᱤᱧ ᱧᱟᱢᱟ, ᱟᱯᱮ ᱠᱚ ᱛᱟᱞᱟᱨᱮ ᱱᱤᱦᱟᱹᱛᱤᱧ ᱥᱚᱫᱚᱨᱮᱭᱟ ᱥᱮᱧ ᱞᱟᱹᱭ, ᱩᱱᱤᱭᱟᱜ ᱩᱯᱨᱩᱢ ᱚᱵᱚᱥᱥᱳᱭ ᱟᱯᱮᱧ ᱵᱟᱲᱟᱭ ᱦᱚᱪᱚ ᱯᱮᱭᱟ, ᱪᱮᱫ ᱠᱟᱱᱟ ᱵᱟᱝ ᱠᱟᱱᱟ, ᱥᱟᱱᱟᱢ ᱠᱤᱪᱷᱩ ᱠᱷᱩᱞᱮ ᱰᱤᱴᱮᱞᱥ ᱠᱮ ᱥᱟᱛ ᱤᱧ ᱵᱟᱲᱟᱭ ᱦᱚᱪᱚ ᱯᱮᱭᱟ, ᱴᱷᱤᱠ ᱜᱮᱭᱟ? आपका पूरा वीडियो वायरल हो रहा है, देखते हैं। हाँ भैया, आपकी कृपा से मेरा वीडियो वायरल हो रहा है। तो गाना आपको कहाँ से सीखे थे वो गाना? बस जब स्कूल में पढ़ते थे ना, उसी समय सीखे थे। चलिए, हमारे दर्शक को गाना सुना सकते हैं? बिल्कुल, बिल्कुल। चलिए, सुनाइए तो एक बार। ᱛᱤᱨᱚᱝᱜᱟ ᱡᱷᱟᱱᱰᱟ ᱦᱤᱯᱤᱲ ᱦᱤᱯᱤᱲ ᱛᱩᱞᱟᱵᱩᱱ ᱫᱚᱦᱚᱭᱟᱵᱩᱱ ᱵᱚᱭᱦᱟ᱾ ᱛᱤᱨᱚᱝᱜᱟ ᱡᱷᱟᱱᱰᱟ ᱦᱤᱯᱤᱲ ᱦᱤᱯᱤᱲ ᱛᱩᱞᱟᱵᱩᱱ ᱫᱚᱦᱚᱭᱟᱵᱩᱱ ᱵᱚᱭᱦᱟ᱾ ᱥᱟᱱᱛᱷᱟᱞ ᱥᱚᱢᱟᱡᱽ ᱥᱟᱜᱟᱲ ᱫᱚᱵᱩᱱ ᱞᱟᱜᱟ ᱞᱟᱦᱟᱭᱟ᱾ चलिए, गाना कैसा लगा आप लोग को? तो लाइक, कमेंट, शेयर कौन कौन कीजिएगा? सभी लोग लाइक, कमेंट, शेयर जरूर कीजिएगा। गाना सुपर हिट है, ठीक है? ᱴᱷᱤᱠᱟᱹᱱ ᱴᱷᱤᱠ ᱵᱟᱝ ᱵᱩᱡᱷᱟᱹᱜ ᱠᱟᱱᱟ ᱱᱩᱭ ᱥᱟᱱᱛᱟᱞ ᱠᱩᱲᱤ ᱠᱟᱱᱟᱭ ᱥᱮ ᱫᱤᱠᱩ ᱠᱩᱲᱤ ᱠᱟᱱᱟᱭ, ᱢᱮᱱᱠᱷᱟᱱ ᱡᱩᱫᱤ ᱪᱷᱟᱹᱛᱤᱠ ᱠᱩᱲᱤ ᱠᱟᱱᱟᱭ, ᱫᱤᱠᱩ ᱠᱩᱲᱤ ᱠᱟᱱᱟᱭ, ᱮᱱᱠᱷᱟᱱ ᱥᱟᱱᱛᱟᱞ ᱵᱷᱟᱥᱟ ᱛᱮᱫᱚ, ᱥᱟᱱᱛᱟᱞᱤ ᱵᱷᱟᱥᱟ ᱛᱮᱫᱚ, ᱥᱟᱱᱛᱟᱞᱤ ᱞᱮᱝᱜᱩᱭᱮᱡᱽ ᱛᱮᱫᱚ ᱪᱤᱠᱟᱹᱛᱮ ᱤᱱᱟᱹᱜ ᱥᱯᱚᱥᱴᱚ ᱠᱞᱤᱭᱟᱨᱞᱤ ᱫᱚᱭ ᱥᱮᱨᱮᱧᱮᱫ ᱠᱟᱱᱟ? ᱱᱚᱣᱟ ᱢᱤᱫᱴᱟᱝ ᱜᱩᱱᱟᱹᱱᱚᱜ ᱟᱨ ᱦᱩᱫᱤᱥᱚᱜ ᱞᱮᱠᱟᱱ ᱠᱟᱛᱷᱟ ᱠᱟᱱᱟ᱾ ᱛᱚᱵᱮ ᱡᱷᱟᱲᱠᱷᱚᱸᱰ ᱯᱚᱱᱚᱛ ᱨᱮᱢᱟ ᱟᱭᱢᱟ ᱜᱚᱴᱮᱡ ᱦᱚᱲ ᱱᱚᱝᱠᱟ ᱢᱮᱥᱟᱞ ᱢᱮᱱᱟᱜ ᱵᱚᱱᱟ᱾ ᱛᱚ ᱱᱚᱣᱟ ᱜᱮ ᱢᱟᱢᱞᱟ ᱥᱮ ᱜᱷᱚᱴᱚᱱᱟ ᱪᱮᱫ ᱠᱟᱱᱟ ᱥᱚᱴᱷᱤᱠ ᱤᱧ ᱵᱟᱹᱧ ᱵᱩᱡᱷᱟᱹᱣ ᱨᱟᱠᱟᱵ ᱫᱟᱲᱮ ᱠᱟᱣᱫᱟ᱾ ᱡᱟᱵ ᱤᱧ ᱱᱚᱣᱟ ᱠᱚ ᱵᱟᱨᱮᱛᱮ, ᱱᱚᱣᱟ ᱠᱚ ᱢᱟᱢᱞᱟ ᱛᱮ ᱤᱧ ᱜᱷᱟᱴᱟᱣᱟ ᱥᱮᱧ ᱠᱩᱞᱤ ᱠᱩᱯᱞᱤᱧ ᱱᱤᱛᱚᱧ ᱫᱚᱦᱚᱭᱟ ᱦᱚᱲ ᱠᱚᱴᱷᱮᱱ ᱱᱟᱦᱟᱜ, ᱥᱮ ᱠᱚ ᱞᱟᱹᱭᱟᱹᱧᱟ ᱟᱨᱤᱧ ᱵᱟᱲᱟᱭ ᱧᱟᱢᱟ, ᱩᱱ ᱡᱚᱠᱷᱚᱡ ᱜᱮ ᱟᱯᱮᱧ ᱵᱟᱲᱟᱭ ᱦᱚᱪᱚ ᱫᱟᱲᱮᱭᱟᱯᱮᱭᱟ, ᱴᱷᱤᱠ ᱜᱮᱭᱟ? ᱛᱚ ᱪᱚᱞᱚ ᱮᱱᱠᱷᱟᱱ ᱱᱚᱣᱟ ᱠᱚ ᱛᱟᱺᱜᱤ ᱛᱟᱲᱟᱜ ᱨᱮ ᱛᱟᱦᱮᱱ ᱯᱮ ᱱᱮᱠᱥᱴ ᱵᱷᱤᱰᱤᱭᱳ ᱞᱟᱹᱜᱤᱫ ᱛᱮ, ᱠᱟᱨᱚᱱ ᱪᱮᱫᱟᱜ ᱥᱮ ᱱᱩᱭᱟᱜ ᱰᱤᱴᱮᱞᱥ ᱧᱟᱢ ᱞᱮᱱᱠᱷᱟᱱ ᱚᱵᱚᱥᱥᱳᱭ ᱟᱯᱮᱧ ᱵᱟᱲᱟᱭ ᱦᱚᱪᱚ ᱯᱮᱭᱟ, ᱴᱷᱤᱠ ᱜᱮᱭᱟ? ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾